ᱟᱨ ᱛᱮᱦᱮᱧᱟᱜ ᱥᱮᱛᱟᱜ ᱫᱚ ᱟᱨᱟᱢᱵᱷᱚᱜ ᱠᱟᱱᱟ ᱡᱟᱹᱯᱩᱫ ᱡᱟᱹᱯᱩᱫ ᱛᱮ᱾ ᱥᱮᱛᱟᱜ ᱠᱷᱚᱱᱮ ᱫᱟᱜ ᱮᱫᱟ ᱱᱚᱛᱮ ᱫᱚ ᱟᱞᱮ ᱥᱮᱫ ᱫᱚ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱛᱚᱵᱮ ᱫᱚᱢᱮ ᱡᱳᱨᱮ ᱫᱟᱜ ᱮᱫᱟ ᱥᱮᱛᱟᱜ ᱠᱷᱚᱱ ᱱᱚᱛᱮ ᱫᱚ᱾ ᱫᱚᱢᱮ ᱜᱮᱭ ᱫᱟᱜ ᱮᱫᱟ᱾ ᱟᱨ ᱱᱚᱰᱮ ᱵᱟᱵᱟ ᱡᱟᱢᱟ ᱠᱚ ᱛᱟᱥᱮ ᱦᱩᱭ ᱠᱟᱱᱟ, ᱪᱮᱫ ᱞᱮᱠᱟᱧ ᱛᱟᱥᱮ ᱟᱠᱟᱫ ᱛᱟᱭᱟ᱾ ᱛᱮᱦᱮᱧ ᱫᱚ ᱥᱮᱛᱟᱜ ᱨᱮ ᱫᱟᱠᱟ ᱩᱛᱩ ᱫᱚ ᱤᱥᱤᱱ ᱦᱩᱭ ᱠᱟᱱ ᱛᱟᱞᱮᱭᱟ ᱡᱷᱚᱛᱚ ᱜᱮ, ᱟᱨ ᱤᱧ ᱫᱚ ᱵᱟᱹᱧ ᱤᱥᱤᱱ ᱟᱠᱟᱫᱟ, ᱢᱟ ᱜᱮ ᱤᱥᱤᱱ ᱠᱟᱜ ᱛᱟᱞᱮᱭᱟ, ᱠᱟᱨᱚᱱ ᱵᱷᱳᱨ ᱠᱷᱚᱱ ᱫᱟᱜ ᱮ ᱡᱚᱨᱚᱭᱮᱫᱟ ᱵᱮᱨᱮᱫ ᱛᱚᱨᱟ ᱠᱷᱚᱱ᱾ ᱵᱟᱞᱮ ᱵᱮᱨᱮᱫ ᱦᱟᱛᱟᱲ ᱠᱟᱱᱟ ᱟᱞᱮ ᱫᱚ, ᱜᱤᱛᱤᱡ ᱞᱮᱱ ᱜᱮᱞᱮ ᱟᱨᱠᱤ᱾ ᱟᱨ ᱱᱚᱛᱮ ᱨᱮᱫᱚ ᱵᱟᱵᱟ, ᱟᱡ ᱵᱟᱵᱟ ᱯᱮ ᱧᱮᱞᱮ ᱠᱟᱱᱟ ᱪᱮᱫ ᱞᱮᱠᱟᱭ ᱠᱟᱹᱢᱤᱭᱮᱫᱟ᱾ ᱡᱷᱚᱛᱚ ᱠᱤᱪᱷᱩ ᱥᱟᱢᱴᱟᱣ ᱫᱚᱦᱚᱭᱟᱭ ᱟᱡ ᱜᱮ᱾ ᱦᱚᱪᱪᱷᱮ ᱵᱟᱵᱟ, ᱟᱡ ᱵᱟᱵᱟ ᱫᱚ ᱮᱴᱟᱜ ᱦᱚᱲ ᱞᱮᱠᱟ ᱫᱚ ᱵᱟᱝ ᱡᱮ ᱵᱟᱭ ᱠᱟᱹᱢᱤᱭᱟ ᱥᱮ ᱵᱟᱭ ᱜᱚᱲᱚᱣᱟᱹᱧᱟ, ᱚᱱᱠᱟ ᱫᱚ ᱵᱟᱝ, ᱡᱷᱚᱛᱚ ᱠᱤᱪᱷᱩ ᱜᱮ ᱜᱚᱲᱚᱣᱟᱹᱧᱟᱭ᱾ ᱟᱨ ᱡᱩᱫᱤ ᱠᱳᱱᱳ ᱨᱚᱠᱚᱢ ᱛᱮ ᱢᱟ ᱦᱚᱸ ᱚᱥᱩᱥᱛᱷᱚ ᱜᱮ, ᱤᱧ ᱦᱚᱸ ᱡᱩᱫᱤ ᱵᱟᱹᱧ ᱤᱭᱟᱹ ᱫᱟᱲᱮᱭᱟᱜ ᱠᱟᱱᱟ, ᱛᱚ ᱟᱡ ᱫᱟᱠᱟ ᱦᱚᱸ ᱤᱥᱤᱱ ᱜᱮᱭᱟᱭ᱾ ᱢᱟᱱᱮ ᱟᱞᱮ ᱚᱲᱟᱜ ᱦᱚᱲ ᱫᱚ ᱡᱷᱚᱛᱚ ᱦᱚᱲ ᱜᱮ, ᱵᱟᱵᱟ ᱦᱚᱸ ᱚᱱᱠᱟᱱ ᱜᱮᱛᱟᱞᱮᱭᱟᱭ ᱟᱨ ᱦᱚᱯᱚᱱ ᱵᱟᱹᱵᱩ ᱢᱮᱱᱟᱭ ᱛᱟᱞᱮᱭᱟ, ᱩᱱᱤ ᱦᱚᱸ, ᱡᱷᱚᱛᱚ ᱦᱚᱲ ᱜᱮᱠᱚ ᱠᱟᱹᱢᱤ ᱛᱟᱞᱮᱭᱟ, ᱟᱞᱮ ᱯᱮ ᱦᱚᱲ ᱢᱮᱱᱟᱜ ᱠᱚᱣᱟ ᱚᱲᱟᱜ ᱨᱮ᱾ ᱟᱨ ᱩᱱᱟᱹᱜ ᱢᱟᱱᱮ ᱫᱟᱜᱮᱫ ᱨᱮᱦᱚᱸᱭ ᱪᱮᱫ ᱞᱮᱠᱟ ᱩᱫᱽᱜᱟᱹᱨ ᱵᱩᱡᱷᱟᱹᱜ ᱠᱟᱱᱟ, ᱫᱚᱢᱮ ᱡᱳᱨ ᱩᱫᱽᱜᱟᱹᱨ᱾ ᱟᱨ ᱨᱤᱢᱤᱞ ᱯᱮ ᱧᱮᱞ ᱮᱫᱟ, ᱜᱷᱳᱨ ᱟᱠᱟᱫᱟᱭ, ᱨᱤᱢᱤᱞ ᱦᱚᱸ ᱵᱷᱟᱜᱮ ᱜᱮ ᱨᱟᱠᱟᱵ ᱟᱠᱟᱫᱟᱭ᱾ ᱟᱨ ᱫᱟᱜ ᱦᱚᱸᱭ ᱫᱟᱜ ᱮᱫᱟ, ᱠᱤᱱᱛᱩ ᱩᱫᱽᱜᱟᱹᱨ ᱵᱟᱝ ᱪᱟᱵᱟᱜ ᱠᱟᱱᱟ, ᱫᱚᱢᱮ ᱩᱫᱽᱜᱟᱹᱨ ᱠᱟᱱᱟ᱾ ᱪᱮᱫ ᱞᱮᱠᱟ ᱩᱫᱽᱜᱟᱹᱨ ᱵᱩᱡᱷᱟᱹᱜ ᱠᱟᱱᱟ᱾ ᱟᱨ ᱱᱚᱛᱮ ᱨᱮᱫᱚ ᱦᱚᱪᱪᱷᱮ ᱵᱟᱵᱟ ᱟᱨ ᱵᱟᱵᱟ ᱟᱡ ᱴᱷᱟᱹᱠᱩᱢᱟ᱾ ᱟᱨ ᱵᱟᱵᱟ ᱟᱡ ᱴᱷᱟᱹᱠᱩᱢᱟ ᱫᱤᱱ ᱡᱟᱦᱟᱸ ᱥᱮᱫ ᱜᱮ ᱤᱫᱤᱭᱮᱭᱟᱭ, ᱮᱢ ᱠᱟᱭᱟᱭ ᱛᱟᱨᱟᱥᱤᱧ ᱵᱮᱲᱟ, ᱡᱟᱦᱟᱸ ᱥᱮᱫ ᱵᱚᱞᱛᱮ ᱡᱟᱦᱟᱸ ᱥᱮᱫ ᱫᱚ ᱵᱟᱝ, ᱱᱚᱣᱟ ᱚᱸᱰᱮ ᱥᱩᱨ ᱚᱲᱟᱜ ᱨᱮ, ᱚᱸᱰᱮ ᱜᱤᱫᱽᱨᱟᱹ ᱢᱮᱱᱟᱭᱟ ᱢᱤᱫᱴᱮᱱ, ᱠᱷᱮᱞ ᱟᱹᱠᱤᱱ ᱵᱟᱱᱟ ᱦᱚᱲ ᱜᱮ᱾ ᱟᱨ ᱱᱤᱛᱚᱜ ᱫᱚ ᱵᱟᱹᱠᱤᱱ ᱪᱟᱞᱟᱣ ᱠᱟᱱᱟ, ᱚᱸᱰᱮ ᱥᱤᱢ ᱠᱤᱱ ᱧᱮᱞᱮᱫ ᱠᱚᱣᱟ᱾ ᱟᱹᱰᱤ ᱩᱥᱛᱟᱹᱨ ᱥᱤᱢ ᱚᱸᱰᱮ ᱪᱟᱣᱞᱮ ᱮᱢ ᱠᱟᱜ ᱠᱚᱣᱟᱹᱧ ᱟᱨ ᱠᱤᱱ ᱧᱮᱞᱮᱫ ᱠᱚᱣᱟ᱾ ᱟᱨᱮ ᱫᱟᱜ ᱫᱟᱜ ᱞᱚᱥᱚᱫ ᱪᱟᱵᱟ ᱟᱠᱟᱱᱟ ᱱᱚᱣᱟ ᱠᱚᱨᱮ᱾ ᱟᱨ ᱢᱤᱫᱴᱮᱱ ᱮᱴᱟᱜ ᱥᱤᱢᱮ ᱦᱮᱡ ᱞᱮᱱᱟ, ᱩᱱᱤ ᱜᱮᱭ ᱞᱟᱜᱟᱭᱮ ᱠᱟᱱ ᱛᱟᱦᱮᱸᱫ᱾ ᱥᱤᱢᱮ ᱠᱚᱭᱚᱜ ᱠᱟᱜ ᱠᱚᱣᱟ ᱵᱟᱵᱟ ᱫᱚ᱾ ᱟᱨ ᱫᱤᱱ ᱜᱮ ᱦᱟᱱᱛᱮ ᱱᱟᱛᱮ ᱛᱟᱨᱟᱥᱤᱧ ᱫᱚ ᱥᱮ ᱜᱤᱫᱽᱨᱟᱹ ᱦᱚᱲ ᱫᱚ ᱛᱟᱨᱟᱥᱤᱧ ᱫᱚ ᱯᱷᱟᱸᱠᱟ ᱜᱮᱠᱚ ᱯᱟᱸᱡᱟᱭᱟ, ᱚᱲᱟᱜ ᱨᱮ ᱛᱟᱦᱮᱸ ᱵᱟᱝ ᱥᱟᱱᱟ ᱠᱚᱣᱟ᱾ ᱟᱨ ᱥᱮᱛᱟᱜ ᱴᱟᱭᱤᱢ ᱦᱚᱸ ᱚᱱᱠᱟ ᱜᱮ ᱛᱟᱦᱮᱸ ᱵᱟᱝ ᱥᱟᱱᱟᱭᱤᱧᱟ, ᱯᱷᱟᱸᱠᱟ ᱜᱮ ᱪᱟᱞᱟᱜ ᱤᱧ ᱧᱟᱢᱟ᱾ ᱵᱷᱳᱨ ᱠᱷᱚᱱ ᱜᱳᱞ ᱠᱟᱜᱼᱟᱭ, ᱵᱷᱳᱨ ᱠᱷᱚᱱ ᱵᱮᱨᱮᱫ ᱠᱟᱛᱮ ᱠᱷᱮᱞ ᱞᱟᱸᱜᱟᱜ ᱟᱭ 7ᱴᱟ ᱛᱮᱫᱚ ᱟᱫᱚ ᱜᱳᱞᱟᱭ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱞᱟᱭᱤᱠ, ᱠᱚᱢᱮᱱᱴ, ᱥᱟᱵᱥᱠᱨᱟᱭᱤᱵ ᱠᱟᱹᱛᱤᱧ ᱯᱮ᱾ ᱟᱨ ᱵᱷᱤᱰᱤᱭᱳ ᱧᱮᱞ ᱤᱫᱤ ᱛᱤᱧ ᱯᱮ ᱪᱮᱫ ᱞᱮᱠᱟ ᱦᱩᱭᱩᱜ ᱠᱟᱱ ᱛᱤᱧᱟ᱾ ᱟᱨ ᱡᱩᱫᱤ ᱵᱷᱟᱜᱮ ᱵᱟᱝ ᱦᱩᱭᱩᱜ ᱠᱟᱱ ᱛᱤᱧᱟ, ᱚᱱᱟ ᱦᱚᱸ ᱢᱤᱛᱟᱹᱧ ᱯᱮ᱾ ᱟᱨ ᱱᱚᱛᱮ ᱨᱮᱫᱚ ᱱᱚᱜᱼᱚᱭ ᱩᱛᱩᱧ ᱪᱚᱸᱫᱟ ᱟᱠᱟᱫᱟ, ᱟᱹᱞᱩ ᱟᱨ ᱵᱮᱞᱮ᱾ ᱯᱳᱭᱞᱳᱧ ᱦᱚᱪᱪᱷᱮ ᱥᱤᱫᱽᱫᱷᱚ ᱦᱚᱪᱚᱭᱮᱫᱟ, ᱛᱟᱨᱯᱚᱨᱮᱧ ᱩᱛᱩᱭᱟ᱾ ᱟᱨ ᱡᱷᱚᱛᱚ ᱦᱚᱲ ᱜᱮ ᱥᱟᱯᱳᱨᱴᱤᱧ ᱯᱮ᱾ ᱤᱥᱤᱱ ᱤᱥᱤᱱ ᱛᱮ ᱟᱹᱲᱤᱥ ᱜᱤᱧ ᱵᱩᱡᱽ ᱮᱫᱟ, ᱩᱫᱽᱜᱟᱹᱨ ᱠᱟᱱᱟ ᱫᱚᱢᱮ᱾ ᱟᱨ ᱤᱥᱤᱱ ᱥᱚᱢᱚᱭ ᱫᱚ ᱩᱫᱽᱜᱟᱹᱨᱟ ᱥᱮ ᱟᱹᱲᱤᱥ ᱜᱮ᱾ ᱫᱚᱢᱮ ᱡᱳᱨ ᱩᱫᱽᱜᱟᱹᱨ ᱵᱩᱡᱷᱟᱹᱜ ᱠᱟᱱᱟ᱾ ᱟᱨ ᱱᱚᱜᱼᱚᱭ ᱤᱥᱤᱱ ᱵᱟᱥᱟᱝ ᱫᱚ ᱦᱩᱭᱮᱱ ᱛᱤᱧᱟᱹ᱾ ᱟᱨ ᱡᱩᱫᱤ ᱵᱷᱤᱰᱤᱭᱳ ᱯᱮ ᱠᱩᱥᱤᱭᱟᱛᱤᱧᱟ, ᱞᱟᱭᱤᱠ, ᱠᱚᱢᱮᱱᱴ, ᱥᱟᱵᱥᱠᱨᱟᱭᱤᱵ ᱫᱚ ᱟᱞᱚᱯᱮ ᱦᱤᱲᱤᱧᱟ᱾